ᱡᱚᱦᱟᱨ ᱜᱮ᱾ ᱛᱮᱦᱮᱧ ᱵᱟᱦᱟᱜᱟᱲ ᱟᱛᱳ ᱨᱮ ᱡᱟᱦᱟᱸ ᱫᱤᱥᱚᱢ ᱡᱟᱦᱮᱨ ᱜᱟᱲ ᱢᱮᱱᱟᱜ ᱛᱟᱵᱚᱱᱟ, ᱚᱸᱰᱮ ᱦᱚᱸ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱢᱟᱱᱟᱣ ᱮᱱᱟ᱾ ᱡᱚᱦᱟᱨ ᱱᱮᱦᱚᱨ ᱛᱟᱞᱟᱛᱮ, ᱵᱟᱠᱷᱮᱲ ᱛᱟᱞᱟᱛᱮ, ᱡᱟᱦᱟᱸᱭ ᱟᱵᱚᱭᱤᱡ ᱚᱞ ᱜᱩᱨᱩ ᱨᱚᱜᱷᱩᱱᱟᱛᱷ ᱢᱩᱨᱢᱩ ᱯᱟᱹᱨᱥᱤ ᱥᱤᱧ ᱪᱟᱸᱫᱚ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱛᱟᱞᱟᱨᱮ ᱢᱮᱱᱟᱭᱟ᱾ ᱵᱟᱠᱷᱮᱲ ᱛᱟᱞᱟᱛᱮ, ᱡᱚᱦᱟᱨ ᱱᱮᱦᱚᱨ ᱛᱟᱞᱟᱛᱮ, ᱟᱭᱟᱜ ᱱᱮᱦᱚᱨ ᱥᱮᱨᱮᱧ ᱛᱟᱞᱟᱛᱮ ᱵᱚᱸᱜᱟ ᱫᱟᱲᱮ ᱠᱚᱭ ᱦᱩᱭᱮᱱᱟ᱾ ᱟᱫᱚ ᱱᱤᱛᱚᱜ ᱫᱚ ᱛᱮᱦᱮᱧ ᱩᱱᱤᱭᱟᱜ ᱡᱟᱱᱟᱢ ᱢᱟᱦᱟ ᱨᱮ ᱥᱮᱨᱮᱧ ᱛᱟᱞᱟᱛᱮ ᱩᱱᱤ ᱵᱚᱱ ᱧᱩᱢ ᱦᱟᱞᱟᱝᱮᱭᱟ᱾ ᱟᱫᱚ ᱡᱟᱦᱟᱸᱭ ᱨᱚᱜᱷᱩᱱᱟᱛᱷ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ, ᱛᱮᱦᱮᱧ ᱡᱟᱦᱟᱸ ᱟᱡᱟᱜ ᱦᱚᱭ ᱡᱤᱣᱤ ᱵᱚᱸᱜᱟ ᱛᱟᱞᱟᱨᱮ ᱢᱮᱱᱟᱭᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱛᱟᱞᱟᱨᱮ ᱢᱮᱱᱟᱭᱟ, ᱟᱭᱟᱜ ᱡᱤᱣᱤ ᱩᱱᱤ ᱱᱟᱜᱮ ᱨᱟᱹᱥᱠᱟᱹᱭ ᱵᱩᱡᱷᱟᱹᱣᱟ᱾ ᱡᱟᱦᱟᱸ ᱟᱡ ᱵᱚᱸᱜᱟ ᱵᱩᱨᱩᱣᱟᱜ, ᱵᱤᱫᱩ ᱪᱟᱸᱫᱟᱱ ᱚᱱᱚᱞ ᱵᱚᱸᱜᱟ ᱵᱩᱨᱩᱣᱟᱜ ᱛᱷᱩᱢ ᱟᱥᱤᱥ ᱧᱟᱢ ᱠᱟᱛᱮ ᱡᱟᱦᱟᱸ ᱚᱞ ᱪᱤᱠᱤ ᱧᱟᱢᱟᱜ ᱵᱚᱱ ᱛᱟᱦᱮᱸᱫ ᱮ, ᱛᱮᱦᱮᱧ ᱡᱟᱱᱟᱢ ᱢᱟᱦᱟ ᱢᱟᱱᱟᱣ ᱵᱟᱵᱚᱱ ᱢᱟᱱᱟᱣ, ᱡᱟᱱᱟᱢ ᱢᱟᱦᱟ ᱢᱟᱱᱟᱣ ᱤᱫᱤ ᱠᱟᱛᱮ ᱟᱞᱚᱵᱚᱱ ᱨᱟᱯᱟᱪᱟᱜ ᱢᱟ, ᱢᱮᱱᱠᱷᱟᱱ ᱫᱤᱥᱚᱢ ᱡᱟᱠᱟᱛ ᱥᱟᱱᱟᱢ ᱥᱟᱱᱛᱟᱲ ᱢᱟᱹᱱᱢᱤ ᱚᱞ ᱪᱤᱠᱤ ᱫᱚᱵᱚᱱ ᱥᱮᱬᱟᱭ ᱢᱟ᱾ ᱡᱮ ᱦᱤᱞᱳᱜ ᱚᱞ ᱪᱤᱠᱤ ᱵᱚᱱ ᱥᱮᱬᱟᱭᱟ, ᱩᱱᱤ ᱱᱟᱜᱮ ᱨᱚᱜᱷᱩᱱᱟᱛᱷ ᱢᱩᱨᱢᱩᱣᱟᱜ ᱡᱟᱦᱟᱸ ᱡᱤᱣᱤ ᱟᱛᱢᱟ, ᱚᱱᱟᱭ ᱥᱟᱱᱛᱤᱭ ᱧᱟᱢᱟ᱾ 12 ᱥᱮᱨᱢᱟ ᱫᱤᱱ ᱵᱤᱨ ᱵᱩᱨᱩ ᱨᱮ ᱫᱷᱮᱱ ᱛᱚᱯᱚᱥᱭᱟ ᱠᱟᱛᱮ ᱚᱱᱚᱞ ᱵᱚᱸᱜᱟ ᱫᱮᱵᱟ ᱥᱮᱵᱟ ᱨᱮ ᱮᱠᱫᱚᱢ ᱡᱟᱦᱟᱸᱭ ᱠᱚᱝᱠᱟ ᱛᱚᱦᱮᱞ ᱞᱮᱱᱟᱭ, ᱵᱚᱸᱜᱟ ᱵᱩᱨᱩ ᱫᱮᱵᱟ ᱥᱮᱵᱟ ᱨᱮ ᱛᱚᱦᱮᱞ ᱠᱟᱛᱮ ᱡᱟᱦᱟᱸ ᱚᱞ ᱪᱤᱠᱤ ᱧᱟᱢᱟᱜ ᱵᱚᱱᱟᱭ, ᱟᱫᱚ ᱚᱱᱟ ᱚᱞ ᱪᱤᱠᱤ ᱫᱮᱞᱟ ᱡᱷᱚᱛᱚ ᱜᱮᱵᱚᱱ ᱥᱮᱬᱟᱭ ᱢᱟ᱾ ᱟᱫᱚ ᱥᱮᱨᱮᱧ ᱛᱟᱞᱟ ᱛᱮᱵᱚᱱ ᱧᱩᱢᱮᱭᱟ᱾ ᱟᱨ ᱚᱱᱟ ᱞᱟᱦᱟᱨᱮ ᱛᱮᱦᱮᱧ ᱵᱟᱦᱟᱜᱟᱲ ᱟᱛᱳ ᱨᱮᱫᱚ ᱡᱟᱦᱟᱸ ᱫᱤᱥᱚᱢ ᱡᱟᱦᱮᱨ ᱜᱟᱲ ᱢᱮᱱᱟᱜᱼᱟ, ᱫᱤᱥᱚᱢ ᱡᱟᱦᱮᱨ ᱜᱟᱲ ᱨᱮᱫᱚ ᱵᱚᱸᱜᱟ ᱵᱩᱨᱩ ᱠᱟᱛᱷᱟ ᱞᱮ ᱪᱮᱫᱚᱜᱼᱟ, ᱵᱚᱸᱜᱟ ᱵᱩᱨᱩ ᱠᱟᱛᱷᱟ ᱞᱮ ᱵᱟᱰᱟᱭᱟ᱾ ᱟᱨ ᱵᱟᱦᱟᱜᱟᱲ ᱟᱛᱳ ᱨᱮ ᱡᱟᱦᱟᱸ ᱢᱟᱹᱡᱷᱤ ᱛᱷᱟᱱ ᱢᱮᱱᱟᱜᱼᱟ, ᱚᱱᱟ ᱢᱟᱹᱡᱷᱤ ᱛᱷᱟᱱ ᱨᱮᱫᱚ ᱚᱞ ᱪᱤᱠᱤ ᱞᱮ ᱥᱮᱬᱟᱭᱟ᱾ ᱛᱚ ᱚᱱᱟ ᱵᱟᱦᱟᱜᱟᱲ ᱟᱛᱳ ᱨᱮᱱ ᱡᱟᱦᱟᱸᱭ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱚᱠᱟ ᱞᱮᱠᱟ ᱚᱞ ᱪᱤᱠᱤ ᱠᱚ ᱥᱮᱬᱟ ᱟᱠᱟᱫᱼᱟ, ᱛᱚᱵᱮ ᱪᱚᱞᱚ ᱟᱭᱟᱜ ᱥᱤᱨᱡᱚᱱ ᱵᱚᱸᱜᱟ ᱵᱩᱨᱩ ᱫᱟᱲᱮ ᱧᱟᱢ ᱠᱟᱛᱮ ᱚᱱᱚᱞ ᱵᱚᱸᱜᱟ ᱡᱟᱦᱟᱸ ᱚᱞ ᱪᱤᱠᱤ ᱧᱟᱢᱟᱜ ᱵᱚᱱ ᱛᱟᱦᱮᱸᱫ ᱮ, ᱟᱭᱟᱜ ᱡᱤᱣᱤ ᱚᱱᱛᱚᱨᱟᱛᱢᱟ ᱥᱟᱱᱛᱤ ᱧᱟᱢ ᱢᱟ᱾ ᱟᱫᱚ ᱚᱱᱟ ᱠᱷᱟᱹᱛᱤᱨ ᱚᱱᱟ ᱚᱞ ᱪᱤᱠᱤ ᱡᱟᱦᱟᱸᱭ ᱯᱷᱩᱨᱜᱟᱹᱞ ᱠᱤᱥᱠᱩ ᱟᱨ ᱨᱟᱦᱩᱞ ᱴᱩᱰᱩ, ᱩᱱᱤᱜᱮ ᱞᱟᱹᱭ ᱟᱸᱡᱚᱢ ᱟᱵᱚᱱᱟ᱾ ᱚᱱᱟ ᱥᱟᱶᱛᱮ ᱡᱟᱦᱟᱸᱭ ᱟᱛᱳ ᱢᱚᱬᱮ ᱦᱚᱲ ᱠᱚ, ᱦᱟᱲᱟᱢ ᱵᱩᱲᱦᱤ ᱵᱚᱭᱚᱥ ᱠᱚ ᱡᱷᱚᱛᱚ ᱜᱮ ᱢᱮᱱᱟᱜ ᱠᱚᱣᱟ, ᱩᱱᱠᱩ ᱦᱚᱸ ᱞᱟᱹᱭ ᱟᱸᱡᱚᱢ ᱟᱵᱚᱱᱟ ᱠᱚ᱾ ᱪᱚᱞᱚ, ᱢᱟ ᱞᱟᱹᱭ ᱢᱮ᱾ ᱚ᱾ ᱚ᱾ ᱚᱛ᱾ ᱚᱛ᱾ ᱚ᱾ ᱚᱜ᱾ ᱚᱝ᱾ ᱚᱝ᱾ ᱚᱞ᱾ ᱚᱞ᱾ ᱟ᱾ ᱟ᱾ ᱟᱠ᱾ ᱟᱠ᱾ ᱟᱪ᱾ ᱟᱪ᱾ ᱟᱢ᱾ ᱟᱢ᱾ ᱟᱣ᱾ ᱟᱣ᱾ ᱤ᱾ ᱤ᱾ ᱤᱥ᱾ ᱤᱥ᱾ ᱤᱦ᱾ ᱤᱦ᱾ ᱤᱧ᱾ ᱤᱧ᱾ ᱤᱨ᱾ ᱤᱨ᱾ ᱩ᱾ ᱩ᱾ ᱩᱪ᱾ ᱩᱪ᱾ ᱩᱛ᱾ ᱩᱛ᱾ ᱩᱲ᱾ ᱩᱲ᱾ ᱩᱭ᱾ ᱩᱭ᱾ ᱮ᱾ ᱮ᱾ ᱮᱯ᱾ ᱮᱯ᱾ ᱮᱴ᱾ ᱮᱴ᱾ ᱮᱱ᱾ ᱮᱱ᱾ ᱮᱲᱚ᱾ ᱮᱲᱚ᱾ ᱳ᱾ ᱳ᱾ ᱳᱰ᱾ ᱳᱰ᱾ ᱚ᱾ ᱚ᱾ ᱚᱝ᱾ ᱚᱝ᱾ ᱩᱦᱚ᱾ ᱩᱦᱚ᱾ ᱢᱩ ᱴᱩᱰᱟᱹᱜ᱾ ᱢᱩ ᱴᱩᱰᱟᱹᱜ᱾ ᱜᱟᱹᱦᱞᱟᱹ ᱴᱩᱰᱟᱹᱜ᱾ ᱜᱟᱹᱦᱞᱟᱹ ᱴᱩᱰᱟᱹᱜ᱾ ᱨᱮᱞᱟ᱾ ᱨᱮᱞᱟ᱾ ᱯᱷᱟᱨᱟᱠᱟ᱾ ᱯᱷᱟᱨᱠᱟ᱾ ᱚᱦᱚᱛ᱾ ᱚᱦᱚᱛ᱾ ᱢᱤᱫ᱾ ᱢᱤᱫ᱾ ᱵᱟᱨ᱾ ᱵᱟᱨ᱾ ᱯᱮ᱾ ᱯᱮ᱾ ᱯᱩᱱ᱾ ᱯᱩᱱ᱾ ᱢᱚᱬᱮ᱾ ᱢᱚᱬᱮ᱾ ᱛᱩᱨᱩᱭ᱾ ᱛᱩᱨᱩᱭ᱾ ᱮᱭᱟᱭ᱾ ᱮᱭᱟᱭ᱾ ᱤᱨᱟᱹᱞ᱾ ᱤᱨᱟᱹᱞ᱾ ᱟᱨᱮ᱾ ᱟᱨᱮ᱾ 10᱾ 10᱾ ᱡᱟᱦᱟᱸ ᱚᱞᱪᱤᱠᱤ ᱟᱵᱚᱣᱟᱜ ᱡᱟᱦᱟᱸ ᱨᱚᱲ ᱨᱮᱭᱟᱜ ᱚᱞ ᱠᱟᱱᱟ, ᱛᱮᱦᱮᱧ ᱵᱟᱦᱟᱜᱟᱲ ᱟᱛᱳ ᱨᱮᱫᱚ ᱱᱚᱝᱠᱟᱱ ᱠᱟᱹᱴᱤᱡ ᱜᱤᱫᱽᱨᱟᱹ ᱠᱷᱚᱱᱟᱜ ᱮᱛᱚᱦᱚᱵ ᱠᱟᱛᱮ ᱦᱟᱲᱟᱢ ᱵᱩᱰᱷᱤ, ᱡᱩᱣᱟᱹᱱ ᱠᱚᱲᱟ ᱠᱩᱲᱤ ᱥᱮ ᱵᱟᱯᱞᱟ ᱠᱚᱲᱟ ᱵᱟᱹᱦᱩ ᱠᱩᱲᱤ ᱡᱷᱚᱛᱚ ᱜᱮ ᱱᱚᱰᱮ ᱫᱚ ᱚᱞᱪᱤᱠᱤ ᱪᱮᱫᱚᱜ ᱠᱟᱱᱟᱞᱮ ᱟᱨ ᱞᱮ ᱪᱮᱫᱚᱜ ᱜᱮᱭᱟ᱾ ᱟᱨ ᱛᱚᱵᱮ ᱪᱚᱞᱚ ᱵᱚᱱ ᱛᱮᱦᱮᱧ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱨᱮ ᱢᱤᱫᱴᱟᱝ ᱵᱚᱱ ᱥᱮᱨᱮᱧᱟ ᱡᱷᱚᱛᱚ ᱦᱚᱲ ᱛᱮ᱾ ᱚᱱᱟ ᱠᱟᱹᱡ ᱛᱩᱞᱟᱹᱣ ᱧᱚᱜ ᱚᱱᱛᱮ᱾ ᱨᱚᱜᱷᱩᱱᱟᱛᱷ ᱢᱩᱨᱢᱩ ᱯᱟᱹᱨᱥᱤ ᱛᱮ ᱫᱤᱥᱚᱢ ᱫᱚᱨᱮᱢ ᱛᱚᱞ ᱟᱠᱟᱫ᱾ ᱤᱧ ᱯᱚᱱᱰᱤᱛ ᱨᱚᱜᱷᱩᱱᱟᱛᱷ ᱢᱩᱨᱢᱩ ᱯᱟᱹᱨᱥᱤ ᱛᱮ ᱫᱤᱥᱚᱢ ᱫᱚᱨᱮᱢ ᱛᱚᱞ ᱟᱠᱟᱫ᱾ ᱤᱧ ᱡᱟᱱᱟᱢ ᱨᱚᱲ ᱛᱮ, ᱡᱟᱱᱟᱢ ᱨᱚᱲ ᱛᱮ ᱚᱞ ᱫᱚᱢ ᱩᱪᱷᱟᱹᱱ ᱟᱠᱟᱫ᱾ ᱤᱧ ᱡᱟᱱᱟᱢ ᱨᱚᱲ ᱛᱮ, ᱡᱟᱱᱟᱢ ᱨᱚᱲ ᱛᱮ ᱚᱞ ᱫᱚᱢ ᱩᱪᱷᱟᱹᱱ ᱟᱠᱟᱫ᱾ ᱤᱧ ᱡᱚᱵᱮ ᱟᱠᱟᱱ ᱡᱟᱹᱛᱤ, ᱰᱩᱵᱩᱡ ᱟᱠᱟᱱ ᱥᱟᱶᱛᱟ, ᱡᱚᱵᱮ ᱟᱠᱟᱱ ᱡᱟᱹᱛᱤ, ᱰᱩᱵᱩᱡ ᱟᱠᱟᱱ ᱥᱟᱶᱛᱟ, ᱪᱟᱯᱮ ᱟᱠᱟᱱ, ᱪᱟᱯᱮ ᱟᱠᱟᱱ ᱯᱟᱹᱨᱥᱤ ᱫᱮᱵᱚᱱ ᱚᱣᱟ᱾ ᱪᱟᱯᱮ ᱟᱠᱟᱱ, ᱪᱟᱯᱮ ᱟᱠᱟᱱ ᱯᱟᱹᱨᱥᱤ ᱫᱮᱵᱚᱱ ᱚᱣᱟ᱾ ᱤᱧ ᱯᱚᱱᱰᱤᱛ ᱨᱚᱜᱷᱩᱱᱟᱛᱷ ᱢᱩᱨᱢᱩ ᱯᱟᱹᱨᱥᱤ ᱛᱮ ᱫᱤᱥᱚᱢ ᱫᱚᱨᱮᱢ ᱛᱚᱞ ᱟᱠᱟᱫ᱾ ᱤᱧ ᱯᱚᱱᱰᱤᱛ ᱨᱚᱜᱷᱩᱱᱟᱛᱷ ᱢᱩᱨᱢᱩ ᱯᱟᱹᱨᱥᱤ ᱛᱮ ᱫᱤᱥᱚᱢ ᱫᱚᱨᱮᱢ ᱛᱚᱞ ᱟᱠᱟᱫ᱾ ᱤᱧ ᱡᱟᱱᱟᱢ ᱨᱚᱲ ᱛᱮ, ᱡᱟᱱᱟᱢ ᱨᱚᱲ ᱛᱮ ᱚᱞ ᱫᱚᱢ ᱩᱪᱷᱟᱹᱱ ᱟᱠᱟᱫ᱾ ᱤᱧ ᱡᱟᱱᱟᱢ ᱨᱚᱲ ᱛᱮ, ᱡᱟᱱᱟᱢ ᱨᱚᱲ ᱛᱮ ᱚᱞ ᱫᱚᱢ ᱩᱪᱷᱟᱹᱱ ᱟᱠᱟᱫ᱾ ᱤᱧ ᱡᱚᱵᱮ ᱟᱠᱟᱱ ᱡᱟᱹᱛᱤ, ᱰᱩᱵᱩᱡ ᱟᱠᱟᱱ ᱥᱟᱶᱛᱟ, ᱡᱚᱵᱮ ᱟᱠᱟᱱ ᱡᱟᱹᱛᱤ, ᱰᱩᱵᱩᱡ ᱟᱠᱟᱱ ᱥᱟᱶᱛᱟ, ᱪᱟᱯᱮ ᱟᱠᱟᱱ, ᱪᱟᱯᱮ ᱟᱠᱟᱱ ᱯᱟᱹᱨᱥᱤ ᱫᱮᱵᱚᱱ ᱚᱣᱟ᱾ ᱤᱧ ᱪᱟᱯᱮ ᱟᱠᱟᱱ, ᱪᱟᱯᱮ ᱟᱠᱟᱱ ᱯᱟᱹᱨᱥᱤ ᱫᱮᱵᱚᱱ ᱚᱣᱟ᱾ ᱤᱧ ᱪᱟᱯᱮ ᱟᱠᱟᱱ, ᱪᱟᱯᱮ ᱟᱠᱟᱱ ᱯᱟᱹᱨᱥᱤ ᱫᱮᱵᱚᱱ ᱚᱣᱟ᱾